ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ᱾ ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱟᱞᱮ ᱞᱮ ᱪᱟᱞᱟᱜ ᱠᱟᱱᱟ ᱵᱮᱝᱜᱚᱞ ᱥᱮᱱ, ᱢᱟᱱᱮ ᱳᱭᱮᱥᱴ ᱵᱮᱝᱜᱚᱞ᱾ ᱟᱫᱚ ᱱᱤᱛᱚᱜ ᱚᱴᱳ ᱨᱮᱞᱮ ᱫᱩᱲᱩᱵ ᱟᱠᱟᱱᱟ ᱟᱨ ᱱᱚᱰᱮ ᱵᱤᱴᱤ ᱤᱧ ᱢᱟ ᱥᱟᱞᱟᱜ ᱨᱚᱯᱚᱲᱚᱜ ᱠᱟᱱ ᱛᱟᱦᱮᱱᱟ ᱵᱷᱤᱰᱤᱭᱳ ᱠᱚᱞ ᱛᱮ᱾ ᱛᱚ ᱟᱞᱮ ᱞᱮ ᱪᱟᱞᱟᱜ ᱠᱟᱱᱟ ᱯᱮᱲᱟ ᱦᱤᱨᱤ᱾ ᱱᱚᱰᱮ ᱵᱤᱴᱤ ᱥᱮᱨᱮᱧ ᱢᱮᱛᱟᱭ ᱠᱟᱱ ᱛᱟᱦᱮᱱᱟ, ᱟᱫᱚ ᱥᱮᱨᱮᱧᱮᱫ ᱛᱟᱦᱮᱱᱟ, ᱟᱫᱚ ᱥᱮᱨᱮᱧ ᱫᱚ ᱵᱟᱝ ᱟᱸᱡᱚᱢᱚᱜ ᱠᱟᱱ ᱛᱟᱦᱮᱱᱟ᱾ ᱟᱹᱰᱤ ᱠᱤᱭᱩᱴ, ᱢᱤᱥ ᱭᱩ ᱢᱟᱢᱟ᱾ ᱟᱨ ᱱᱤᱛᱚᱜ ᱡᱟᱦᱟᱸ ᱵᱤᱞᱰᱤᱝ ᱯᱮ ᱧᱮᱞ ᱧᱟᱢᱮᱫ, ᱚᱱᱟ ᱫᱚ ᱦᱩᱭᱩᱜ ᱠᱟᱱᱟ ᱥᱠᱩᱞ ᱠᱟᱱᱟ᱾ ᱚᱱᱟ ᱫᱚ ᱢᱚᱰᱮᱞ ᱥᱠᱩᱞ ᱠᱟᱱᱟ᱾ ᱟᱫᱚ ᱱᱚᱰᱮ ᱫᱚ ᱤᱝᱞᱤᱥ ᱢᱤᱰᱤᱭᱟᱢ ᱛᱮᱜᱮ ᱯᱟᱲᱦᱟᱣ ᱦᱩᱭᱩᱜ ᱜᱮᱭᱟ᱾ ᱟᱨ ᱥᱠᱩᱞ ᱫᱚ ᱥᱠᱩᱞ ᱞᱮᱠᱟ ᱵᱩᱡᱷᱟᱹᱜ ᱠᱟᱱ ᱛᱟᱦᱮᱱᱟ ᱡᱮ, ᱵᱟᱹᱠᱤ ᱚᱱᱟ ᱠᱟᱞᱟᱨ ᱠᱚᱫᱚ ᱠᱟᱹᱴᱤᱡ ᱯᱷᱮᱰ ᱟᱠᱟᱱᱟ, ᱛᱚ ᱵᱟᱝ ᱠᱟᱹᱢᱤ ᱠᱟᱱᱟ ᱯᱟᱞᱮ ᱚᱱᱟ ᱪᱤᱠᱟᱹ᱾ ᱟᱨ ᱱᱚᱰᱮ ᱧᱮᱞ ᱯᱮ, ᱟᱹᱰᱤ ᱢᱟᱨᱟᱝ ᱯᱩᱠᱷᱨᱤ, ᱛᱚ ᱟᱹᱰᱤ ᱢᱚᱥᱛ ᱵᱩᱡᱷᱟᱹᱜ ᱠᱟᱱ ᱛᱟᱦᱮᱱᱟ ᱯᱩᱠᱷᱨᱤ ᱧᱮᱞ᱾ ᱟᱨ ᱯᱩᱠᱷᱨᱤ ᱥᱩᱨ ᱨᱮ ᱦᱩᱲᱩ ᱠᱚ ᱪᱟᱥ ᱟᱠᱟᱫᱟ ᱟᱨ ᱦᱩᱲᱩ ᱵᱟᱝ ᱜᱮᱞᱮ ᱟᱠᱟᱱ ᱛᱟᱠᱚᱣᱟ᱾ ᱟᱨ ᱱᱤᱛᱚᱜ ᱢᱤᱫᱴᱮᱱ ᱢᱟᱨᱠᱮᱴ ᱥᱮᱴᱮᱨ ᱟᱠᱟᱱᱟ, ᱚᱱᱟ ᱫᱚ ᱧᱩᱛᱩᱢ ᱫᱚ ᱦᱩᱭᱩᱜ ᱠᱟᱱᱟ ᱵᱷᱩᱜᱽᱲᱟᱹᱠᱟᱴᱟ᱾ ᱟᱨ ᱱᱚᱣᱟ ᱵᱷᱩᱜᱽᱲᱟᱹᱠᱟᱴᱟ ᱥᱮᱫ ᱞᱮᱠᱟ ᱛᱮᱜᱮᱞᱮ ᱪᱟᱞᱟᱣ ᱮᱱᱟᱞᱮ ᱵᱮᱝᱜᱚᱞ ᱫᱚ᱾ ᱧᱮᱞ ᱯᱮ, ᱢᱤᱫᱴᱮᱱ ᱵᱩᱰᱷᱤ ᱟᱭᱳ ᱱᱚᱰᱮ ᱰᱟᱹᱝᱨᱤ ᱠᱚᱭ, ᱜᱟᱹᱭ ᱠᱚᱭ ᱜᱩᱯᱤᱭᱮᱫ ᱠᱚ ᱛᱟᱦᱮᱱᱟᱭ᱾ ᱟᱹᱰᱤ ᱵᱤᱥᱛᱤ ᱜᱮ ᱦᱚᱭᱮᱫ ᱛᱟᱦᱮᱱᱟ ᱥᱮ, ᱢᱟᱱᱮ ᱚᱴᱳ ᱛᱮ ᱪᱟᱞᱟᱜ ᱥᱚᱢᱚᱭ ᱫᱚ ᱟᱹᱰᱤ ᱵᱤᱥᱛᱤ ᱜᱮ ᱦᱚᱭᱟᱭ, ᱛᱚ ᱚᱱᱟ ᱪᱤᱠᱟᱹ ᱨᱚᱲ ᱵᱟᱝ ᱟᱸᱡᱚᱢᱚᱜ ᱠᱟᱱ ᱛᱟᱦᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱩᱴᱩᱥ ᱵᱟᱜᱟᱱ ᱠᱟᱱᱟ᱾ ᱯᱩᱴᱩᱥ ᱵᱤᱨ ᱵᱤᱨ ᱛᱮᱞᱮ ᱪᱟᱞᱟᱜ ᱠᱟᱱᱟᱞᱮ᱾ ᱛᱚ ᱟᱞᱮ ᱞᱮ ᱦᱮᱡ ᱟᱠᱟᱱᱟ ᱵᱮᱝᱜᱚᱞ ᱨᱮᱱᱟᱜ ᱜᱩᱭᱦᱟᱹᱥᱳᱲ ᱪᱩᱱᱜᱷᱟᱹᱴᱤ ᱟᱹᱛᱩ ᱛᱮ᱾ ᱟᱨ ᱚᱸᱰᱮ ᱢᱟᱱᱮ ᱵᱚᱞ ᱮᱱᱮᱡ ᱦᱩᱭᱩᱜ ᱠᱟᱱ ᱛᱟᱦᱮᱱᱟ, ᱛᱚ ᱚᱸᱰᱮ ᱜᱮᱞᱮ ᱦᱮᱡ ᱟᱠᱟᱱ ᱛᱟᱦᱮᱱᱟ᱾ ᱟᱨ ᱱᱚᱰᱮ ᱢᱟᱥᱤ ᱛᱟᱠᱚ, ᱱᱚᱣᱟ ᱫᱚ ᱤᱧ ᱯᱷᱩᱞ ᱢᱟᱥᱤ ᱛᱟᱠᱚ ᱚᱲᱟᱜ ᱠᱟᱱᱟ᱾ ᱟᱨ ᱱᱚᱰᱮ ᱱᱩᱠᱩ ᱯᱷᱩᱞ ᱢᱟᱥᱤ ᱛᱟᱠᱚ ᱚᱲᱟᱜ ᱠᱚ ᱵᱮᱱᱟᱣᱮᱫᱼᱟ, ᱛᱚ ᱟᱹᱣᱨᱤ ᱠᱚ ᱵᱮᱱᱟᱣ ᱯᱩᱨᱟᱹᱭᱟ᱾ ᱛᱚ ᱚᱱᱟᱜᱮ ᱧᱮᱞᱮᱫ ᱛᱟᱦᱮᱱᱟᱞᱮ᱾ ᱛᱚ ᱱᱤᱛᱚᱜ ᱟᱞᱮ ᱠᱟᱹᱴᱤᱡ ᱵᱟᱲᱜᱮ ᱥᱮᱱ ᱞᱮ ᱪᱟᱞᱟᱣ ᱧᱚᱜᱚᱜ ᱠᱟᱱᱟ, ᱟᱨ ᱪᱮᱫ ᱠᱚ ᱨᱚᱦᱚᱭ ᱟᱠᱟᱫ ᱵᱟᱠᱚ ᱨᱚᱦᱚᱭ ᱟᱠᱟᱫ ᱚᱱᱟ ᱠᱚᱞᱮ ᱧᱮᱞ ᱧᱚᱜᱮᱫ ᱛᱟᱠᱚᱣᱟᱞᱮ᱾ ᱟᱨ ᱯᱮᱲᱟ ᱫᱟᱨᱮ ᱠᱚ ᱨᱚᱦᱚᱭ ᱞᱮᱫ ᱛᱟᱦᱮᱱᱟ, ᱟᱨ ᱥᱟᱹᱨᱩ ᱠᱚ ᱮᱢᱟᱱ ᱛᱮᱭᱟᱜ, ᱛᱚ ᱵᱟᱹᱧ ᱩᱭᱦᱟᱹᱨᱮᱫ ᱱᱤᱛᱚᱜ ᱫᱚ᱾ ᱟᱨ ᱱᱚᱰᱮ ᱥᱤᱢ ᱧᱮᱞᱮ ᱯᱮ, ᱟᱹᱰᱤ ᱢᱟᱨᱟᱝᱤᱡ ᱥᱤᱢ ᱠᱟᱱᱟᱭ᱾ ᱤᱧ ᱢᱟ ᱟᱹᱜᱩ ᱥᱟᱱᱟ ᱞᱤᱫᱤᱧ ᱛᱟᱦᱮᱱᱟ᱾ ᱟᱫᱚ ᱩᱱᱟᱹᱜ ᱦᱚᱨᱚᱵᱚᱨᱚ ᱛᱮᱞᱮ ᱦᱮᱡ ᱮᱱᱟᱞᱮ ᱥᱮ, ᱟᱫᱚ ᱮᱱᱠᱷᱟᱱ ᱵᱟᱹᱧ ᱟᱹᱜᱩ ᱛᱚᱨᱟ ᱞᱮᱫᱮᱭᱟ᱾ ᱵᱟᱠᱷᱟᱱ ᱫᱚ ᱢᱟᱥᱤ ᱫᱚ ᱦᱚᱸ ᱞᱟᱹᱭᱮᱫ ᱛᱟᱦᱮᱱᱟ ᱠᱤ, "ᱤᱫᱤ ᱛᱚᱨᱟᱭ ᱯᱮ ᱢᱤᱫᱴᱟᱝ" ᱢᱮᱱᱛᱮ᱾ ᱛᱚ ᱤᱧ ᱢᱟᱥᱤ ᱱᱚᱰᱮ ᱠᱟᱹᱴᱤᱡ ᱵᱷᱤᱲ ᱧᱚᱜ ᱨᱮ ᱛᱟᱦᱮᱸ ᱠᱟᱱᱟᱭ ᱛᱚ, ᱚᱱᱟ ᱪᱤᱠᱟᱹ ᱦᱚᱯᱚᱱ ᱢᱟᱹᱢᱤ ᱜᱚᱲᱚ ᱧᱚᱜ ᱮ ᱠᱟᱱ ᱛᱟᱦᱮᱱᱟᱭ᱾ ᱟᱨ ᱱᱚᱰᱮ ᱡᱤᱞ ᱩᱛᱩ ᱦᱩᱭᱩᱜ ᱠᱟᱱᱟ, ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱚᱱᱟ ᱯᱟᱥᱴᱟ ᱯᱚᱴᱚᱞ ᱵᱷᱟᱡᱟ᱾ ᱟᱨ ᱫᱟᱠᱟ ᱩᱛᱩ ᱠᱚ ᱤᱥᱤᱱ ᱦᱩᱭᱱᱟ᱾ ᱱᱚᱜᱼᱚᱭ ᱛᱟᱨᱟ ᱫᱟᱠᱟ ᱟᱨ ᱫᱟᱹᱞ ᱟᱨ ᱡᱤᱞ ᱩᱛᱩ ᱟᱨ ᱚᱱᱮ ᱛᱟᱨᱟ ᱥᱚᱵᱽᱡᱤ ᱠᱚ ᱟᱨ ᱯᱚᱴᱚᱞ ᱵᱷᱟᱡᱟ᱾ ᱛᱚ ᱟᱹᱰᱤ ᱥᱤᱵᱤᱞ ᱜᱮ ᱵᱩᱡᱷᱟᱹᱜ ᱠᱟᱱ ᱛᱟᱦᱮᱱᱟ᱾ ᱛᱚ ᱟᱞᱮ ᱫᱚ ᱯᱮᱲᱟ ᱦᱤᱨᱤ ᱞᱮ ᱦᱮᱡ ᱟᱠᱟᱱ ᱛᱟᱦᱮᱱᱟ᱾ ᱛᱚ ᱚᱸᱰᱮ ᱢᱟᱱᱮ ᱜᱩᱭᱦᱟᱹ ᱥᱩᱨ ᱨᱮᱜᱮ, ᱪᱩᱱᱜᱷᱟᱹᱴᱤ ᱨᱮᱜᱮ ᱯᱷᱩᱴᱵᱚᱞ ᱮᱱᱮᱡ ᱦᱩᱭᱩᱜ ᱠᱟᱱ ᱛᱟᱦᱮᱱᱟ᱾ ᱛᱚ ᱚᱱᱟ ᱵᱟᱠᱷᱨᱟ ᱜᱮᱞᱮ ᱦᱮᱡ ᱞᱮᱱ ᱛᱟᱦᱮᱱᱟ᱾ ᱛᱚ ᱯᱷᱩᱴᱵᱚᱞ ᱫᱚ ᱢᱤᱫᱴᱮᱡ ᱵᱟᱦᱟᱱᱟ ᱠᱟᱱᱟ, ᱯᱮᱲᱟ ᱦᱤᱨᱤ ᱜᱮ ᱟᱥᱚᱞ ᱫᱚ᱾ ᱟᱫᱚ ᱯᱮᱲᱟ ᱦᱤᱨᱤ ᱦᱩᱭᱱᱟ, ᱢᱟᱥᱤ ᱛᱟᱠᱚ ᱚᱲᱟᱜ ᱦᱚᱸᱞᱮ ᱟᱹᱰᱤ ᱫᱤᱱ ᱯᱚᱨᱮ ᱞᱮ ᱦᱮᱡ ᱮᱱᱟ᱾ ᱛᱚ ᱚᱱᱟ ᱪᱤᱠᱟᱹ ᱛᱚ ᱱᱤᱛᱚᱜ ᱯᱷᱩᱴᱵᱚᱞ ᱯᱩᱲᱤᱭᱟᱹ ᱥᱮᱱ ᱞᱮ ᱦᱮᱡ ᱟᱠᱟᱱᱟᱞᱮ᱾ ᱟᱨ ᱱᱚᱰᱮ ᱯᱷᱩᱴᱵᱚᱞ ᱠᱷᱮᱞᱟ ᱦᱩᱭᱩᱜ ᱠᱟᱱ ᱛᱟᱦᱮᱱᱟ ᱟᱨ ᱟᱹᱰᱤ ᱵᱷᱤᱲ ᱜᱮ ᱛᱟᱦᱮᱸ ᱠᱟᱱᱟ᱾ ᱟᱨ ᱢᱤᱫᱴᱤᱡ ᱦᱚᱸ ᱚᱠᱚᱭ ᱦᱚᱸ ᱵᱟᱹᱧ ᱧᱮᱞ ᱧᱟᱢᱮᱫ ᱠᱚᱣᱟ ᱡᱟᱦᱟᱸᱭ ᱢᱟᱥᱠ ᱠᱚ ᱦᱚᱨᱚᱜ ᱟᱠᱟᱫ ᱢᱮᱱᱛᱮ, ᱚᱠᱚᱭ ᱦᱚᱸ ᱢᱟᱥᱠ ᱠᱚ ᱵᱟᱠᱚ ᱦᱚᱨᱚᱜ ᱟᱠᱟᱫ᱾ ᱟᱨ ᱱᱚᱰᱮ ᱠᱷᱮᱞᱳᱰᱤᱭᱟᱹ ᱠᱚ ᱵᱚᱞᱚᱱ ᱠᱟᱱᱟ ᱯᱩᱲᱤ ᱵᱷᱤᱛᱤᱨ ᱛᱮ᱾ ᱟᱨ ᱟᱹᱰᱤ ᱜᱟᱱ ᱵᱷᱤᱲ ᱫᱚ ᱟᱹᱰᱤ ᱜᱟᱱ ᱜᱮ ᱛᱟᱦᱮᱸ ᱠᱟᱱᱟ᱾ ᱛᱚ ᱡᱟᱦᱟᱸ ᱞᱮᱠᱟ ᱯᱮ ᱧᱮᱞᱮᱫ ᱜᱮᱭᱟ, ᱟᱨ ᱤᱧ ᱟᱨ ᱤᱧ ᱦᱚᱯᱚᱱ ᱢᱟᱢᱤ ᱞᱤᱧ ᱛᱤᱸᱜᱩ ᱟᱠᱟᱱᱟ᱾ ᱚᱱᱛᱮ ᱨᱮᱠᱚ ᱛᱤᱸᱜᱩ ᱞᱮᱱ ᱛᱟᱦᱮᱱᱟ ᱢᱟᱢᱤ ᱛᱟᱠᱚ᱾ ᱟᱨ ᱚᱸᱰᱮ ᱯᱮ ᱧᱮᱞ ᱧᱟᱢᱮᱫ ᱠᱤᱱᱟ ᱵᱟᱨᱭᱟ ᱠᱩᱲᱤ ᱜᱤᱫᱽᱨᱟᱹ, ᱱᱩᱠᱤᱱ ᱫᱚ ᱨᱮᱯᱷᱟᱨᱤ ᱠᱟᱱᱟ ᱠᱤᱱ᱾ ᱟᱨ ᱟᱹᱰᱤ ᱠᱩᱥᱤᱧ ᱵᱩᱡᱷᱟᱹᱣ ᱠᱮᱫᱟ, ᱡᱟᱦᱳ ᱢᱟᱱᱮ ᱟᱵᱚᱨᱮᱱ ᱠᱩᱲᱤ ᱦᱚᱯᱚᱱ ᱠᱚ ᱞᱟᱦᱟᱜ ᱠᱟᱱ ᱛᱟᱵᱚᱱ ᱜᱮᱭᱟ ᱠᱚ᱾ ᱛᱚ ᱱᱚᱜᱼᱚᱭ ᱛᱚᱨᱟ ᱱᱩᱠᱩ ᱯᱨᱟᱭᱤᱡᱽ ᱠᱚ ᱧᱟᱢ ᱠᱮᱫᱟ ᱠᱚ᱾ ᱱᱤᱭᱟᱹ ᱢᱟᱲᱟᱝ ᱠᱷᱮᱞ ᱦᱩᱭ ᱞᱮᱱ ᱛᱟᱦᱮᱱᱟ, ᱟᱫᱚ ᱩᱱᱠᱩ ᱠᱚ ᱡᱤᱛᱟᱹᱣ ᱠᱟᱱᱟ ᱛᱚ, ᱚᱱᱟ ᱪᱮᱠᱟ ᱯᱨᱟᱭᱤᱡᱽ ᱠᱚ ᱦᱟᱛᱟᱣ ᱤᱫᱤᱭᱮᱫ ᱛᱟᱠᱚᱣᱟ ᱠᱚ᱾ ᱟᱨ ᱱᱚᱰᱮ ᱠᱷᱮᱞᱟ ᱥᱴᱟᱨᱴ ᱦᱩᱭᱩᱜ ᱞᱟᱹᱜᱤᱫ, ᱛᱚ ᱟᱨ ᱱᱚᱰᱮ ᱠᱷᱮᱞᱳᱰᱤᱭᱟᱹ ᱠᱚ ᱠᱟᱹᱴᱤᱡ ᱯᱨᱮᱠᱴᱤᱥ ᱵᱟᱲᱟᱭᱮᱫᱼᱟ ᱠᱚ᱾ ᱟᱨ ᱱᱤᱛᱚᱜ ᱠᱷᱮᱞᱟ ᱥᱴᱟᱨᱴ ᱮᱱ ᱜᱮᱭᱟ, ᱟᱫᱚ ᱟᱞᱮ ᱵᱮᱥᱤ ᱵᱟᱞᱮ ᱧᱮᱞ ᱞᱮᱫᱟ, ᱟᱞᱮ ᱨᱩᱣᱟᱹᱲ ᱦᱮᱡ ᱮᱱᱟᱞᱮ, ᱪᱮᱫᱟᱜ ᱥᱮ ᱧᱤᱫᱟᱹ ᱦᱩᱭᱩᱜ, ᱢᱟᱱᱮ ᱫᱤᱱᱚᱜ ᱠᱟᱱ ᱛᱟᱦᱮᱱᱟ ᱥᱮ, ᱟᱵᱟᱨ ᱧᱩᱛᱩᱜᱼᱟ ᱚᱲᱟᱜ ᱨᱩᱣᱟᱹᱲ ᱥᱚᱢᱚᱭ, ᱛᱚ ᱚᱱᱟ ᱪᱤᱠᱟᱹ᱾ ᱟᱨ ᱱᱚᱰᱮ ᱧᱮᱞ ᱧᱮᱞ ᱛᱟᱨᱟᱧ ᱧᱮᱞ ᱠᱮᱫᱼᱟ ᱡᱮ ᱱᱚᱰᱮ ᱡᱷᱟᱲᱜᱨᱟᱢ ᱨᱮ ᱢᱤᱫᱴᱟᱝ ᱯᱨᱚᱛᱤᱡᱳᱜᱤᱛᱟ ᱞᱮᱠᱟ ᱦᱩᱭᱩᱜᱼᱟ᱾ ᱛᱚ ᱴᱷᱤᱠ ᱜᱮᱭᱟ, ᱱᱚᱣᱟ ᱤᱱᱯᱷᱚᱨᱢᱮᱥᱚᱱ ᱦᱚᱸ ᱫᱚᱦᱚ ᱠᱟᱜ ᱯᱮ, ᱛᱚ ᱡᱟᱦᱟᱸᱭ ᱠᱚ ᱵᱮᱝᱜᱚᱞ ᱨᱮᱱ ᱠᱟᱱᱟ ᱯᱮ᱾ একটা বেলুন দাও তো। কত ওটা? হ্যাঁ? 10 টাকা। ᱟᱨ ᱱᱚᱰᱮ ᱵᱤᱴᱤ ᱵᱟᱠᱷᱨᱟ ᱵᱮᱞᱩᱱᱤᱧ ᱤᱫᱤᱭᱟᱭ ᱠᱟᱱᱟ᱾ ᱜᱤᱫᱽᱨᱟᱹ ᱦᱚᱲ ᱢᱟ ᱵᱮᱞᱩᱱ ᱧᱮᱞ ᱞᱮᱠᱷᱟᱱ ᱟᱹᱰᱤ ᱠᱩᱥᱤ᱾ ᱟᱯᱱᱟᱨ ᱦᱚᱸᱛᱚ ᱦᱩᱰᱤᱧ ᱥᱚᱢᱚᱭ ᱨᱮ ᱵᱮᱞᱩᱱ ᱨᱮ ᱢᱚᱱ ᱞᱟᱜᱟᱜ ᱠᱟᱱ ᱛᱟᱦᱮᱱᱟ, ᱛᱚ ᱚᱱᱟ ᱪᱤᱠᱟᱹ ᱵᱤᱴᱤ ᱦᱚᱸ ᱢᱤᱫᱴᱮᱡ ᱞᱮ ᱠᱤᱨᱤᱧ ᱟᱫᱮᱭᱟᱞᱮ᱾ ᱟᱨ ᱱᱤᱛᱚᱜ ᱞᱮ ᱨᱩᱣᱟᱹᱲ ᱠᱟᱱᱟᱞᱮ᱾ ᱛᱚ ᱧᱩᱛ ᱤᱫᱤᱜ ᱠᱟᱱᱟ ᱥᱮ, ᱚᱱᱟ ᱪᱤᱠᱟᱹ ᱠᱟᱹᱴᱤᱡ ᱦᱚᱨᱚᱵᱚᱨᱚ ᱦᱚᱸᱞᱮ ᱦᱚᱨᱚᱵᱚᱨᱚᱜ ᱠᱟᱱ ᱜᱮᱭᱟ ᱨᱩᱣᱟᱹᱲ ᱞᱟᱹᱜᱤᱫ᱾ ᱛᱚ ᱱᱤᱛᱚᱜ ᱞᱮ ᱨᱩᱣᱟᱹᱲ ᱠᱟᱱᱟᱞᱮ᱾ ᱟᱨ ᱴᱷᱤᱠ ᱜᱮᱭᱟ ᱛᱚᱵᱮ᱾ ᱟᱨ ᱱᱚᱰᱮ ᱠᱟᱠᱟ, ᱢᱟᱱᱮ ᱢᱮᱥᱚ, ᱩᱱᱤ ᱥᱠᱩᱴᱤ ᱛᱮ ᱟᱛᱨᱟ ᱦᱚᱴᱚ ᱠᱟᱞᱮ ᱠᱟᱱᱟ, ᱪᱮᱫᱟᱜ ᱥᱮ ᱪᱟᱞᱟᱜ ᱡᱚᱠᱷᱚᱱ ᱮᱴᱟᱜ ᱦᱚᱨ ᱛᱮᱞᱮ ᱪᱟᱞᱟᱣ ᱮᱱᱟ ᱟᱨ ᱨᱩᱣᱟᱹᱲ ᱡᱚᱠᱷᱚᱱ ᱦᱚᱸ ᱮᱴᱟᱜ ᱦᱚᱨ ᱛᱮᱞᱮ ᱨᱩᱣᱟᱹᱲ ᱠᱟᱱᱟᱞᱮ᱾ ᱛᱚ ᱚᱱᱟ ᱪᱤᱠᱟᱹᱛᱮ, ᱵᱟᱠᱷᱟᱱ ᱦᱚᱨ ᱠᱚ ᱵᱟᱞᱮ ᱫᱤᱥᱟᱹ ᱜᱚᱫᱟ, ᱚᱱᱟ ᱪᱤᱠᱟᱹ᱾ ᱴᱷᱤᱠ ᱜᱮᱭᱟ ᱛᱚᱵᱮ, ᱱᱚᱣᱟ ᱦᱩᱰᱤᱧ ᱢᱟᱪᱷᱟ ᱵᱷᱤᱰᱤᱭᱳ ᱯᱮ ᱠᱩᱥᱤᱭᱟᱠᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾